ᱡᱚᱦᱟᱨ ᱜᱟᱛᱮ ᱠᱚ, ᱛᱮᱦᱮᱧ ᱟᱯᱮ ᱥᱟᱢᱟᱝ ᱨᱮ ᱥᱮᱴᱮᱨ ᱦᱩᱭ ᱠᱟᱱᱟ ᱠᱚᱞᱞᱟᱱᱤ ᱨᱮᱱᱟᱜ ITI ᱢᱳᱲ ᱨᱮᱱᱟᱜ ᱢᱤᱞᱤᱭᱟᱱᱥ ᱠᱞᱟᱵᱽ ᱯᱟᱦᱴᱟ ᱠᱷᱚᱱ ᱡᱟᱦᱟᱸ ᱢᱚᱱᱫᱤᱨ ᱮ ᱵᱮᱱᱟᱣ ᱫᱚ ᱯᱨᱚᱛᱮᱠ ᱵᱚᱪᱷᱚᱨ ᱜᱮ ᱫᱩᱨᱜᱟᱹ ᱯᱩᱡᱟᱹ ᱨᱮ ᱴᱚᱯᱚᱜ ᱛᱮ ᱡᱚᱛᱚ ᱠᱷᱚᱱ ᱱᱚᱰᱮ ᱠᱷᱚᱱ ᱢᱤᱫᱴᱮᱱ ᱯᱨᱟᱭᱤᱡᱽ ᱮ ᱧᱟᱢ ᱜᱮᱭᱟ, ᱚᱱᱟ ᱫᱚ ᱡᱚᱛᱚ ᱜᱮᱯᱮ ᱧᱮᱞ ᱟᱠᱟᱫᱼᱟ᱾ ᱛᱚ ᱱᱤᱭᱟᱹ ᱫᱷᱟᱣ ᱫᱚ ᱵᱮᱱᱟᱣ ᱟᱠᱟᱫᱼᱟᱭ ᱵᱮᱝᱠᱚᱠ ᱨᱮᱱᱟᱜ ᱚᱨᱩᱱ ᱢᱚᱱᱫᱤᱨ᱾ ᱛᱚ ᱱᱚᱣᱟ ᱢᱚᱱᱫᱤᱨ ᱫᱚ ᱠᱷᱩᱵ ᱜᱮ ᱯᱷᱮᱢᱟᱥᱟ, ᱚᱱᱟ ᱧᱮᱞ ᱛᱮ ᱠᱷᱚᱱ ᱠᱟᱹᱢᱤ ᱪᱟᱞᱟᱜ ᱠᱟᱱ ᱜᱮᱭᱟ᱾ ᱵᱮᱝᱠᱚᱠ ᱨᱮᱱᱟᱜ ᱚᱨᱩᱱ ᱢᱚᱱᱫᱤᱨ ᱧᱮᱞ ᱟᱯᱮ ᱯᱮ ᱦᱤᱡᱩᱜᱼᱟ, ᱯᱩᱨᱟᱹᱣ ᱞᱮᱱᱠᱷᱟᱱ ᱜᱮ ᱧᱮᱞ ᱟᱯᱮ ᱱᱚᱰᱮ ᱟᱹᱰᱤ ᱡᱚᱢᱡᱚᱢᱟᱴ ᱦᱩᱭᱩᱜᱼᱟ᱾ ᱱᱚᱰᱮ ᱫᱚ ᱜᱚᱴᱟ ᱫᱤᱥᱚᱢ ᱨᱮᱱ ᱦᱚᱲ ᱠᱚ ᱦᱤᱡᱩᱜᱼᱟ, ᱵᱟᱝᱞᱟᱫᱮᱥ ᱠᱚᱨᱮᱱ, ᱵᱮᱝᱠᱚᱠ ᱠᱚᱨᱮᱱ, ᱤᱱᱟᱹ ᱯᱚᱨᱮ ᱵᱤᱦᱟᱨ ᱠᱷᱚᱱ, ᱩᱲᱤᱥᱥᱟ ᱠᱷᱚᱱ, ᱯᱟᱧᱡᱟᱵᱽ ᱠᱷᱚᱱ, ᱵᱟᱝᱞᱟᱫᱮᱥ ᱠᱷᱚᱱ ᱜᱚᱴᱟ ᱨᱮᱱ ᱦᱚᱲ ᱠᱚ ᱦᱤᱡᱩᱜᱼᱟ᱾ ᱢᱟᱲᱟᱝ ᱫᱷᱟᱣ ᱠᱚ ᱦᱮᱡ ᱞᱮᱱᱟ ᱱᱚᱝᱠᱟ ᱜᱮ, ᱫᱚᱢᱮᱞ ᱫᱚᱢᱮᱞ ᱦᱚᱲ ᱠᱚ ᱦᱤᱡᱩᱜᱼᱟ᱾ ᱟᱯᱮ ᱦᱚᱸ ᱧᱮᱞ ᱫᱚ ᱟᱞᱚᱯᱮ ᱦᱤᱲᱤᱧᱟ᱾ ᱱᱚᱰᱮ ᱯᱮ ᱦᱮᱡ ᱞᱮᱱᱠᱷᱟᱱ ᱜᱮ ᱢᱟᱡᱟ ᱜᱮ ᱟᱞᱟᱫᱟ᱾ ᱟᱨ ᱱᱚᱰᱮ ᱡᱚᱛᱚ ᱠᱷᱚᱱ ᱵᱤᱠᱠᱷᱟᱛᱚᱣᱟ ᱱᱚᱣᱟ ITI ᱢᱳᱲ ᱨᱮᱱᱟᱜ ᱮᱜᱽᱨᱳᱞ᱾ ᱱᱚᱣᱟ ᱮᱜᱽᱨᱳᱞ ᱯᱮ ᱡᱚᱢ ᱞᱮᱠᱷᱟᱱ ᱵᱟᱯᱮ ᱦᱤᱲᱤᱧ ᱫᱟᱲᱮᱭᱟᱜᱼᱟ ᱛᱤᱥ ᱦᱚᱸ᱾ ᱱᱚᱣᱟ ᱮᱜᱽᱨᱳᱞ ᱮᱢᱚᱱ ᱪᱚᱨᱚᱠ ᱠᱚ ᱵᱮᱱᱟᱣᱟ᱾ ᱱᱚᱣᱟ ᱫᱚ ᱚᱱᱮ ᱟᱵᱚ ᱵᱚᱱ ᱡᱚᱢ ᱟᱠᱟᱫ ᱫᱚ ᱥᱟᱱᱛᱟᱲᱟᱜ ᱡᱮᱢᱚᱱ ᱯᱮ ᱡᱚᱢ ᱟᱠᱟᱫᱼᱟ ᱞᱮᱴᱚ ᱯᱤᱴᱷᱟᱹ, ᱴᱷᱤᱠ ᱚᱱᱟ ᱞᱮᱴᱚ ᱯᱤᱴᱷᱟᱹ ᱞᱮᱠᱟ ᱱᱚᱣᱟ ᱮᱜᱽᱨᱳᱞ ᱫᱚ ᱵᱩᱡᱷᱟᱹᱜᱼᱟ᱾ ᱚᱱᱟ ᱫᱚ ᱟᱞᱚᱯᱮ ᱦᱤᱲᱤᱧᱟ᱾ ᱠᱚᱞᱞᱟᱱᱤ ᱦᱮᱡ ᱠᱟᱛᱮ ITI ᱢᱳᱲ ᱠᱷᱚᱱ ᱴᱷᱤᱠ ᱡᱚᱡᱚᱢ ᱫᱷᱟᱨᱮ ᱨᱮᱜᱮ ᱯᱮ ᱧᱮᱞᱟ ᱮᱜᱽᱨᱳᱞ ᱫᱚᱠᱟᱱ, ᱴᱷᱤᱠ ᱚᱱᱟ ᱮᱜᱽᱨᱳᱞ ᱫᱚᱠᱟᱱ ᱨᱮᱯᱮ ᱧᱮᱞᱟ ᱱᱚᱣᱟ ᱮᱜᱽᱨᱳᱞ ᱫᱚ ᱥᱮᱬᱟ ᱥᱮᱬᱟ ᱮᱜᱽᱨᱳᱞ ᱧᱟᱢᱚᱜᱼᱟ᱾ ᱱᱚᱰᱮ ᱢᱤᱫ ᱫᱷᱟᱣ ᱡᱩᱫᱤ ᱵᱮᱱᱟᱣᱟᱭ 40 ᱴᱟᱠᱟ ᱛᱮᱜᱮᱢ ᱡᱚᱢ ᱵᱤᱜᱼᱟ, ᱡᱟᱦᱟᱸ ᱫᱚ ᱱᱚᱣᱟ ᱫᱚ ᱛᱤᱥ ᱦᱚᱸ ᱵᱟᱢ ᱦᱤᱲᱤᱧ ᱫᱟᱲᱮᱭᱟᱜᱼᱟ᱾ ᱢᱟ ᱛᱟᱦᱚᱞᱮ ᱜᱟᱛᱮ ᱠᱚ, ᱱᱚᱣᱟ ᱚᱨᱩᱱ ᱢᱚᱱᱫᱤᱨ ᱧᱮᱞ ᱟᱯᱮ ᱟᱨ ᱱᱚᱰᱮ ᱮᱜᱽᱨᱳᱞ ᱯᱮ ᱡᱚᱢᱟ ᱟᱨ ᱯᱮ ᱪᱟᱞᱟᱜᱼᱟ ᱠᱚᱞᱞᱟᱱᱤ ᱨᱮᱯᱮ ᱚᱱᱩᱵᱷᱚᱵᱟ᱾ ᱟᱨ ᱠᱚᱞᱞᱟᱱᱤ ᱫᱚ ᱱᱚᱣᱟ ᱠᱷᱚᱱ ᱟᱹᱰᱤ ᱥᱮᱬᱟ ᱥᱮᱬᱟ ᱢᱚᱱᱫᱤᱨ ᱢᱮᱱᱟᱜᱼᱟ᱾ ᱟᱵᱚ ᱫᱚ ᱠᱳᱞᱠᱟᱛᱟ ᱠᱷᱚᱱ ᱫᱚ ᱠᱚᱞᱞᱟᱱᱤ ᱫᱚ ᱡᱚᱛᱚ ᱠᱷᱚᱱ ᱵᱮᱴᱟᱨᱟ᱾ ᱥᱤᱭᱟᱞᱫᱟ ᱠᱷᱚᱱ ᱡᱩᱫᱤ ᱯᱮ ᱦᱤᱡᱩᱜᱼᱟ, ᱨᱟᱱᱟᱜᱷᱟᱴ, ᱠᱨᱤᱥᱱᱚᱱᱚᱜᱚᱨ, ᱥᱤᱢᱟᱱᱫᱚ ᱞᱳᱠᱟᱞ ᱯᱮ ᱥᱟᱵᱟ᱾ ᱟᱨ ᱨᱟᱱᱟᱜᱷᱟᱴ, ᱥᱤᱭᱟᱞᱫᱟ ᱠᱷᱚᱱ ᱡᱩᱫᱤ, ᱨᱟᱱᱟᱜᱷᱟᱴ, ᱠᱨᱤᱥᱱᱚᱱᱚᱜᱚᱨ ᱠᱷᱚᱱ ᱵᱚᱦᱚᱨᱚᱢᱯᱩᱨ ᱠᱚᱨᱮ ᱠᱷᱚᱱ ᱡᱩᱫᱤ ᱯᱮ ᱦᱤᱡᱩᱜ ᱠᱷᱟᱱ ᱫᱚ ᱥᱤᱭᱟᱞᱫᱟ ᱞᱳᱠᱟᱞ ᱯᱮ ᱥᱟᱵᱟ, ᱰᱟᱭᱨᱮᱠᱴ ᱠᱚᱞᱞᱟᱱᱤ ᱥᱴᱮᱥᱚᱱ ᱨᱮᱯᱮ ᱟᱬᱜᱚᱱᱟ᱾ ᱟᱨ ᱠᱚᱞᱞᱟᱱᱤ ᱠᱷᱚᱱ ᱫᱚ ᱟᱯᱮ ᱫᱚ ᱵᱟᱥ ᱛᱮ, ᱚᱴᱳ ᱛᱮ, ᱴᱳᱴᱳ ᱛᱮ, ᱨᱤᱠᱥᱟᱹ ᱛᱮ ᱰᱟᱭᱨᱮᱠᱴ ITI ᱢᱳᱲ ᱨᱮᱯᱮ ᱟᱬᱜᱚᱱᱟ᱾ ITI ᱢᱳᱲ ᱠᱷᱚᱱ ᱜᱮ ᱞᱮᱸᱜᱟ ᱫᱷᱟᱨᱮ ᱨᱮᱯᱮ ᱠᱚᱭᱚᱜᱟ ᱥᱮᱬᱟ ᱢᱚᱱᱫᱤᱨ᱾ ᱡᱟᱦᱟᱸ ᱱᱚᱣᱟ ᱢᱚᱱᱫᱤᱨ ᱯᱮ ᱧᱮᱞ ᱞᱮᱠᱷᱟᱱ ᱫᱤᱥᱚᱢ ᱫᱩᱱᱤᱭᱟᱹ ᱨᱮ ᱢᱚᱱᱫᱤᱨ ᱜᱮ ᱵᱟᱝ ᱧᱮᱞ ᱥᱟᱱᱟ ᱯᱮᱭᱟ, ᱮᱢᱚᱱ ᱪᱚᱨᱚᱠ ᱠᱚ ᱵᱮᱱᱟᱣ ᱟᱠᱟᱫᱼᱟ᱾ ᱢᱟᱱᱮ ᱡᱷᱤᱠᱡᱷᱟᱠ᱾ ᱢᱟᱲᱟᱝ ᱫᱷᱟᱣ ᱛᱤᱱᱟᱹᱜ ᱯᱮ ᱧᱮᱞ ᱟᱠᱟᱫ ᱥᱮ ᱵᱟᱝ? ᱢᱟᱲᱟᱝ ᱫᱷᱟᱣ ᱵᱟᱝᱞᱟᱫᱮᱥ, ᱵᱮᱝᱠᱚᱠ, ᱩᱲᱤᱥᱥᱟ, ᱵᱤᱦᱟᱨ, ᱡᱷᱟᱲᱠᱷᱚᱸᱰ ᱜᱚᱴᱟ ᱨᱮᱱ ᱦᱚᱲ ᱠᱚ ᱦᱮᱡ ᱞᱮᱱᱟ᱾ ᱩᱱᱠᱩ ᱦᱚᱲ ᱠᱚ ᱦᱤᱡᱩᱜ ᱜᱮᱭᱟ, ᱛᱤᱥ ᱦᱚᱸ ᱵᱟᱠᱚ ᱢᱤᱥᱟ ᱱᱚᱣᱟ ᱫᱚ᱾ ᱟᱯᱮ ᱦᱚᱸ ᱡᱟᱦᱟᱸ ᱨᱮᱜᱮ ᱯᱮ ᱛᱟᱦᱮᱱᱟ ᱜᱟᱛᱮ ᱠᱚ, ᱢᱤᱫ ᱫᱷᱟᱣ ᱠᱚᱞᱞᱟᱱᱤ ᱦᱤᱡᱩᱜ ᱯᱮ ᱟᱨ ᱠᱚᱞᱞᱟᱱᱤ ᱨᱮᱱᱟᱜ ᱱᱚᱣᱟ ᱢᱚᱱᱫᱤᱨ ᱯᱮ, ᱚᱨᱩᱱ ᱢᱚᱱᱫᱤᱨ, ᱵᱮᱝᱠᱚᱠ ᱨᱮᱱᱟᱜ ᱱᱚᱣᱟ ᱧᱮᱞ ᱫᱚ ᱟᱞᱚᱯᱮ ᱦᱤᱲᱤᱧᱟ᱾ ᱱᱚᱣᱟ ᱯᱮ ᱧᱮᱞ ᱞᱮᱠᱷᱟᱱ ᱟᱨ ᱠᱳᱱᱳ ᱢᱚᱱᱫᱤᱨ ᱵᱟᱝ ᱧᱮᱞ ᱥᱟᱱᱟ ᱯᱮᱭᱟ᱾ ᱱᱤᱭᱟᱹ ᱪᱷᱟᱰᱟ ᱠᱚᱞᱞᱟᱱᱤ ᱨᱮ ᱜᱚᱴᱟ ᱜᱮᱯᱮ ᱟᱹᱪᱩᱨᱚᱜᱼᱟ, ᱜᱚᱴᱟ ᱜᱮᱯᱮ ᱧᱮᱞᱟ, ᱟᱨᱦᱚᱸ ᱵᱷᱟᱹᱜᱤ ᱵᱷᱟᱹᱜᱤ ᱢᱚᱱᱫᱤᱨ ᱠᱚ ᱵᱮᱱᱟᱣᱟ᱾ ᱱᱚᱣᱟ ᱫᱚ ᱪᱮᱫ, ᱠᱚᱞᱞᱟᱱᱤ ᱠᱷᱚᱱ ᱯᱮ ᱪᱟᱞᱟᱣ ᱞᱮᱱᱠᱷᱟᱱ ᱟᱨᱚ 8 ᱱᱚᱢᱵᱚᱨ ᱨᱮ ᱢᱮᱱᱟᱜᱼᱟ, ᱚᱸᱰᱮ ᱦᱚᱸᱠᱚ ᱵᱮᱱᱟᱣᱟ ᱵᱷᱟᱹᱜᱤ ᱢᱚᱱᱫᱤᱨ᱾ ᱤᱱᱟᱹ ᱯᱚᱨᱮ ᱠᱚ ᱵᱮᱱᱟᱣᱟ ᱨᱚᱛᱷᱛᱚᱞᱟ ᱨᱮ ᱵᱷᱟᱹᱜᱤ᱾ ᱤᱱᱟᱹ ᱯᱚᱨᱮ ᱠᱚᱞᱞᱟᱱᱤ ᱨᱮᱱᱟᱜ 11 ᱱᱚᱢᱵᱚᱨ ᱨᱮ, ᱟᱨ ᱱᱚᱝᱠᱟ ᱠᱚᱞᱞᱟᱱᱤ ᱨᱮᱱᱟᱜ ᱟᱹᱰᱤ ᱜᱟᱱ, ᱟᱹᱰᱤ ᱜᱟᱱ ᱡᱟᱭᱜᱟ ᱢᱮᱱᱟᱜᱼᱟ, ᱞᱟᱹᱭ ᱛᱮ ᱵᱟᱝ ᱯᱩᱨᱟᱹᱜ ᱠᱟᱱᱟ᱾ ᱦᱮᱡ ᱠᱟᱛᱮ ᱯᱮ ᱧᱮᱞ ᱤᱫᱤ ᱞᱮᱠᱷᱟᱱ ᱫᱚᱢᱮ ᱨᱟᱹᱥᱠᱟᱹ ᱯᱮ ᱤᱱᱡᱚᱭᱟ᱾ ᱟᱨ ᱱᱤᱭᱟᱹ ᱫᱩᱨᱜᱟᱹ ᱯᱩᱡᱟᱹ ᱫᱚ ᱟᱯᱮ ᱴᱷᱮᱱ ᱱᱮᱦᱚᱨ ᱛᱟᱦᱮᱱ ᱠᱟᱱᱟ, ᱟᱯᱮ ᱴᱷᱮᱱ ᱟᱨᱫᱟᱥ ᱛᱟᱦᱮᱱ ᱠᱟᱱᱟ, ᱟᱯᱮ ᱡᱟᱦᱟᱸ ᱞᱮᱠᱟᱛᱮ ᱠᱚᱞᱞᱟᱱᱤ ᱯᱮ ᱦᱤᱡᱩᱜᱼᱟ ᱟᱨ ᱱᱚᱣᱟ ᱢᱚᱱᱫᱤᱨ ᱯᱮ ᱧᱮᱞ ᱤᱫᱤᱭᱟ᱾ ᱢᱟ ᱛᱟᱦᱚᱞᱮ ᱥᱟᱱᱟᱢ ᱠᱚ ᱡᱚᱦᱟᱨ ᱜᱮ ᱜᱟᱛᱮ ᱠᱚ, ᱟᱨ ᱱᱚᱣᱟ ᱢᱚᱱᱫᱤᱨ ᱧᱮᱞ ᱟᱯᱮ ᱦᱤᱡᱩᱜ ᱟᱯᱮ᱾ ᱢᱟ ᱛᱟᱦᱚᱞᱮ ᱡᱚᱦᱟᱨ ᱜᱮ᱾